ᱢᱤᱫ ᱜᱷᱟᱨᱚᱸᱡᱽ ᱨᱤᱱ 10 ᱦᱚᱲ ᱥᱩᱠᱨᱤ ᱵᱷᱟᱲᱟ ᱞᱮᱠᱟᱱ ᱚᱲᱟᱜ ᱨᱮᱠᱚ ᱠᱷᱟᱸᱰᱟᱣᱮᱫᱼᱟ ᱟᱠᱚᱣᱟᱜ ᱡᱤᱭᱚᱱ᱾ ᱱᱮᱛᱟᱨ ᱦᱚᱸ ᱥᱟᱱᱛᱟᱲ ᱟᱹᱫᱤᱵᱟᱹᱥᱤ ᱠᱚᱣᱟᱜ ᱟᱹᱛᱩ ᱫᱤᱥᱚᱢ ᱧᱮᱞ ᱞᱮᱠᱷᱟᱱ ᱱᱟᱪᱟᱨ ᱱᱤᱫᱷᱟᱹᱱ ᱜᱮ ᱧᱮᱞᱚᱜᱼᱟ᱾ ᱚᱠᱟ ᱟᱹᱛᱩ ᱫᱚ ᱥᱚᱲᱚᱠ ᱵᱟᱝᱢᱟ ᱰᱟᱦᱟᱨ ᱵᱟᱝ ᱴᱷᱤᱠ ᱛᱟᱦᱮᱱ ᱠᱷᱟᱱ, ᱟᱨ ᱚᱠᱟ ᱟᱹᱛᱩ ᱠᱚᱨᱮ ᱫᱚ ᱱᱤᱛᱚᱜ ᱫᱷᱟᱹᱨᱤᱡ ᱛᱮ ᱨᱮᱸᱜᱮᱡ ᱚᱨᱮᱡ ᱦᱚᱲ ᱠᱚ ᱛᱟᱦᱮᱸ ᱠᱚᱜᱼᱟ, ᱱᱚᱝᱠᱟᱱ ᱪᱤᱛᱟᱹᱨ ᱥᱟᱢᱟᱝ ᱛᱮ ᱦᱤᱡᱩᱜ ᱠᱟᱱᱟ᱾ ᱚᱱᱠᱟ ᱜᱮ ᱛᱮᱦᱮᱧ ᱢᱤᱫ ᱪᱤᱛᱟᱹᱨ ᱟᱹᱫᱤᱢ ᱱᱤᱭᱩᱡᱽ ᱮ ᱥᱟᱵ ᱨᱟᱠᱟᱵ ᱟᱠᱟᱫᱼᱟ, ᱡᱟᱦᱟᱸ ᱪᱤᱛᱟᱹᱨ ᱫᱚ ᱢᱤᱫᱴᱟᱝ ᱟᱹᱛᱩ ᱨᱮᱱᱟᱝ ᱠᱟᱱᱟ᱾ ᱚᱱᱟ ᱟᱹᱛᱩ ᱨᱮ ᱦᱤᱡᱩᱜ ᱥᱮᱱᱚᱜ ᱞᱟᱹᱜᱤᱫ ᱰᱟᱦᱟᱨ ᱱᱟᱯᱟᱭ ᱵᱟᱹᱱᱩᱜᱼᱟ᱾ ᱡᱟᱹᱯᱩᱫ ᱨᱮ ᱟᱨᱦᱚᱸ ᱚᱱᱟ ᱰᱟᱦᱟᱨ ᱢᱟ ᱠᱷᱟᱫ ᱠᱷᱟᱫ ᱞᱚᱥᱚᱫ ᱟᱠᱟᱱᱟ, ᱡᱟᱦᱟᱸ ᱨᱮᱫᱚ ᱦᱩᱲᱩ ᱨᱚᱦᱚᱭ ᱦᱚᱸ ᱜᱟᱱᱚᱜᱼᱟ, ᱱᱚᱝᱠᱟᱱ ᱪᱤᱛᱟᱹᱨ ᱦᱚᱸ ᱧᱮᱞ ᱧᱟᱢᱚᱜ ᱠᱟᱱᱟ᱾ ᱟᱨ ᱚᱱᱟ ᱟᱹᱛᱩ ᱨᱮᱜᱮ ᱢᱤᱫᱴᱟᱝ ᱜᱷᱟᱨᱚᱸᱡᱽ ᱨᱤᱱ 10 ᱦᱚᱲ ᱥᱩᱠᱨᱤ ᱵᱷᱟᱲᱟ ᱞᱮᱠᱟᱱ ᱚᱲᱟᱜ ᱨᱮ ᱢᱮᱱᱟᱜ ᱠᱚᱣᱟ᱾ ᱥᱚᱨᱠᱟᱨᱟᱜ ᱩᱱᱟᱹᱜ ᱜᱟᱱ ᱡᱳᱡᱚᱱᱟ ᱪᱟᱹᱞᱩ ᱟᱠᱟᱱ ᱨᱮᱦᱚᱸ ᱱᱤᱛ ᱫᱷᱟᱹᱨᱤᱡ ᱥᱚᱨᱠᱟᱨ ᱯᱟᱥᱴᱟ ᱠᱷᱚᱱ ᱚᱲᱟᱜ ᱵᱟᱝᱠᱚ ᱧᱟᱢ ᱟᱠᱟᱫᱼᱟ᱾ ᱱᱚᱣᱟ ᱪᱤᱛᱟᱹᱨ ᱫᱚ ᱦᱩᱭᱩᱜ ᱠᱟᱱᱟ ᱳᱰᱤᱥᱟ ᱯᱚᱱᱚᱛ ᱨᱮᱭᱟᱜ ᱵᱟᱞᱮᱥᱚᱨ ᱦᱚᱱᱚᱛ ᱡᱚᱲᱮᱥᱚᱨ ᱵᱚᱱᱚᱛ ᱨᱮᱭᱟᱜ ᱨᱟᱭᱵᱚᱱᱤᱭᱟ ᱴᱚᱴᱷᱟ ᱨᱮᱱᱟᱝ᱾ ᱱᱚᱣᱟ ᱨᱟᱭᱵᱚᱱᱤᱭᱟ ᱴᱚᱴᱷᱟ ᱨᱮᱱᱟᱝ ᱥᱭᱟᱢᱱᱚᱜᱚᱨ ᱯᱚᱧᱪᱟᱭᱮᱛ ᱟᱢᱵᱤᱥᱚᱲ ᱟᱹᱛᱩ᱾ ᱱᱚᱣᱟ ᱟᱢᱵᱤᱥᱚᱲ ᱟᱹᱛᱩ ᱨᱮᱜᱮ ᱵᱟᱲᱮᱰᱤᱦᱤ ᱢᱤᱫᱴᱟᱝ ᱴᱚᱞᱟ ᱢᱮᱱᱟᱜᱼᱟ᱾ ᱟᱨ ᱚᱱᱟ ᱵᱟᱲᱮᱰᱤᱦᱤ ᱴᱚᱞᱟ ᱛᱮᱜᱮ ᱦᱤᱡᱩᱜ ᱥᱮᱱᱚᱜ ᱰᱟᱦᱟᱨ ᱚᱠᱟ ᱞᱮᱠᱟ ᱠᱷᱟᱫ ᱠᱷᱟᱫ ᱞᱚᱥᱚᱫ ᱯᱮ ᱧᱮᱞᱮᱜᱼᱟ᱾ ᱵᱟᱲᱮᱰᱤᱦᱤ ᱟᱹᱛᱩ ᱨᱤᱱᱤᱡ ᱨᱟᱢᱟᱭ ᱥᱚᱨᱮᱱ, ᱡᱟᱦᱟᱸᱭᱟᱜ ᱩᱢᱮᱨ 65 ᱵᱚᱨᱥᱚ, ᱟᱨ ᱟᱡᱤᱡ ᱮᱨᱟ ᱯᱟᱨᱵᱚᱛᱤ ᱥᱚᱨᱮᱱ, ᱡᱟᱦᱟᱸᱭᱟᱜ ᱩᱢᱮᱨ 60 ᱵᱚᱨᱥᱚ, ᱟᱨ ᱦᱚᱯᱚᱱ ᱠᱤᱢᱤᱱ ᱥᱟᱶᱛᱮ ᱜᱤᱫᱽᱨᱟᱹ ᱯᱤᱫᱽᱨᱟᱹ ᱵᱟᱝᱢᱟ ᱜᱚᱲᱚᱢ ᱠᱚᱲᱟ ᱜᱚᱲᱚᱢ ᱠᱩᱲᱤ ᱟᱱᱛᱮ ᱚᱱᱟ ᱥᱩᱠᱨᱤ ᱵᱷᱟᱲᱟ ᱞᱮᱠᱟᱱ ᱚᱲᱟᱜ ᱨᱮᱜᱮ ᱡᱤᱭᱚᱱ ᱠᱚ ᱠᱷᱟᱸᱰᱟᱣᱮᱫᱼᱟ᱾ ᱢᱮᱱᱠᱷᱟᱱ ᱱᱤᱛ ᱫᱷᱟᱹᱨᱤᱡ ᱛᱮ ᱥᱚᱨᱠᱟᱨ ᱯᱟᱥᱴᱟ ᱠᱷᱚᱱ ᱚᱲᱟᱜ ᱵᱟᱝ ᱠᱚ ᱧᱟᱢ ᱟᱠᱟᱫᱼᱟ᱾ ᱟᱨ ᱡᱟᱦᱟᱸ ᱚᱱᱟ ᱵᱟᱲᱮᱰᱤᱦᱤ ᱟᱹᱛᱩ ᱨᱮᱱᱟᱜ ᱱᱩᱭ ᱨᱟᱢᱟᱭ ᱥᱚᱨᱮᱱᱟᱜ ᱚᱲᱟᱜ, ᱡᱟᱦᱟᱸ ᱵᱤᱨ ᱫᱷᱟᱨᱮ ᱨᱮ ᱢᱮᱱᱟᱜᱼᱟ, ᱵᱤᱨ ᱫᱷᱟᱨᱮ ᱚᱲᱟᱜ ᱠᱷᱟᱹᱛᱤᱨ ᱛᱮ ᱦᱟᱹᱛᱤ ᱠᱚ ᱵᱟᱝᱢᱟ ᱵᱤᱨ ᱨᱤᱱ ᱡᱤᱵᱽ ᱠᱚ ᱟᱠᱚ ᱚᱲᱟᱜ ᱥᱮᱫ ᱠᱚ ᱦᱤᱡᱩᱜ ᱠᱟᱱᱟ᱾ ᱟᱨ ᱟᱠᱚ ᱡᱮᱦᱮᱛᱩ ᱥᱩᱠᱨᱤ ᱵᱷᱟᱲᱟ ᱵᱟᱝᱢᱟ ᱠᱩᱢᱵᱟᱹ ᱞᱮᱠᱟᱱ ᱚᱲᱟᱜ ᱨᱮ ᱢᱮᱱᱟᱜ ᱠᱚᱣᱟ, ᱠᱩᱢᱵᱟᱹ ᱚᱲᱟᱜ ᱞᱮᱠᱟᱱ ᱚᱲᱟᱜ ᱨᱮ ᱢᱮᱱᱟᱜ ᱠᱚᱣᱟ, ᱚᱱᱟ ᱠᱷᱟᱹᱛᱤᱨ ᱟᱠᱚᱣᱟᱜ ᱡᱤᱵᱚᱱ ᱵᱤᱯᱚᱫ ᱨᱮ ᱢᱮᱱᱟᱜᱼᱟ, ᱞᱮᱛᱟᱲ ᱜᱮ ᱵᱚᱛᱚᱨ ᱫᱷᱟᱫᱚᱥ ᱨᱮ ᱢᱮᱱᱟᱜ ᱠᱚᱣᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚᱱ ᱧᱮᱞ ᱞᱮᱜᱮ᱾ ᱵᱟᱭ ᱠᱚᱭᱚᱜ ᱴᱷᱤᱠᱟᱹᱭᱮᱫ ᱞᱮᱭᱟ, ᱟᱫᱚ ᱪᱮᱫ ᱞᱮ ᱪᱤᱠᱟᱹᱭᱟ? ᱱᱚᱝᱠᱟ ᱨᱮᱸᱜᱮᱡ ᱚᱲᱟᱜ ᱦᱩᱭ ᱠᱟᱛᱮ ᱟᱫᱚ ᱵᱟᱠᱚ ᱮᱢᱟᱞᱮ ᱠᱟᱱᱟ᱾ ᱪᱮᱫ ᱟᱞᱮ ᱫᱚᱞᱮ ᱪᱤᱠᱟᱹ ᱫᱟᱲᱮᱭᱟᱜᱼᱟ? ᱯᱷᱟᱸᱠᱟ ᱚᱲᱟᱜ ᱨᱮ ᱢᱮᱱᱟᱜ ᱟᱠᱟᱫ ᱞᱮᱭᱟ, ᱵᱟᱠᱚ, ᱥᱚᱨᱠᱟᱨᱟᱜ ᱢᱮᱫ ᱢᱟ ᱠᱟᱹᱴᱤᱡ ᱦᱚᱸ ᱵᱟᱝ ᱦᱤᱡᱩᱜ ᱠᱟᱱ ᱛᱟᱠᱚᱣᱟ᱾ ᱟᱫᱚ ᱪᱮᱫ, ᱦᱤᱡᱩᱜ ᱨᱮᱥᱮᱫ ᱫᱚ ᱚᱲᱟᱜ ᱫᱚᱠᱚ ᱧᱟᱢᱟ, ᱥᱚᱨᱠᱟᱨ ᱢᱟ ᱵᱟᱭ ᱠᱚᱭᱚᱜ ᱴᱷᱤᱠᱟᱹᱭᱮᱫ ᱞᱮᱭᱟ᱾ ᱟᱫᱚ ᱪᱮᱫ ᱞᱮ ᱞᱟᱹᱭᱟ ᱟᱞᱮ ᱫᱚ? ᱟᱢ ᱚᱱᱠᱟ ᱞᱟᱹᱭ ᱤᱫᱤ ᱢᱮ, ᱚᱠᱟ ᱠᱚᱢ ᱩᱭᱦᱟᱹᱨ ᱧᱟᱢᱟ ᱚᱱᱠᱟ ᱞᱟᱹᱭ ᱤᱫᱤ ᱢᱮ᱾ ᱟᱞᱮ ᱢᱟ ᱨᱮᱸᱜᱮᱡ ᱠᱷᱟᱱ ᱫᱚ ᱤᱱᱟᱹ ᱢᱤᱫᱴᱮᱡ, ᱟᱞᱮ ᱢᱟ ᱠᱤᱥᱟᱹᱬ ᱠᱷᱟᱱ ᱫᱚ ᱤᱱᱟᱹ ᱢᱤᱫᱴᱮᱡ, ᱟᱞᱮ ᱢᱟ ᱨᱮᱸᱜᱮᱡ ᱦᱚᱲ ᱦᱩᱭ ᱛᱩᱞᱩᱡ ᱚᱲᱟᱜ ᱵᱟᱞᱮ ᱧᱟᱢᱮᱜᱼᱟ᱾ ᱦᱳᱭ, ᱚᱱᱟ ᱠᱚ ᱞᱟᱹᱭ ᱢᱮ᱾ ᱟᱨ ᱵᱩᱥᱩᱵ ᱚᱲᱟᱜ ᱛᱟᱞᱮ, ᱟᱨ ᱱᱚᱝᱠᱟ ᱴᱟᱭᱤᱞ ᱢᱟᱭᱤᱞ ᱚᱲᱟᱜ ᱠᱷᱟᱱ ᱤᱱᱟᱹ ᱢᱤᱫᱴᱮᱡ, ᱟᱞᱮ ᱢᱟ ᱱᱚᱣᱟ ᱤᱭᱟᱹ ᱚᱲᱟᱜ ᱛᱟᱞᱮ, ᱵᱩᱥᱩᱵ ᱚᱲᱟᱜ ᱛᱟᱞᱮ, ᱦᱚᱯᱚᱱ ᱦᱚᱯᱚᱱ ᱠᱩᱢᱵᱟᱹ ᱚᱲᱟᱜ ᱛᱟᱞᱮ, ᱮᱱ ᱨᱮᱦᱚᱸ ᱵᱟᱭ ᱠᱚᱭᱚᱜ ᱴᱷᱤᱠᱟᱹᱭᱮᱫ ᱞᱮᱭᱟ ᱟᱞᱮ ᱢᱟ᱾ ᱠᱷᱟᱹᱞᱤ ᱤᱧ ᱵᱟᱵᱟ ᱦᱚᱸ ᱵᱷᱚᱛᱟ ᱦᱚᱸ ᱵᱟᱭ ᱧᱟᱢᱮᱜᱼᱟ, ᱤᱧ ᱟᱭᱳ ᱦᱚᱸ ᱵᱷᱚᱛᱟ ᱦᱚᱸ ᱵᱟᱭ ᱧᱟᱢᱮᱜᱼᱟ᱾ ᱚᱱᱟ ᱨᱮᱜᱮ ᱫᱤᱱ ᱞᱮ ᱠᱷᱚᱸᱰᱟᱣᱮᱫᱼᱟ᱾ ᱤᱱᱟᱹ ᱨᱮᱜᱮ, ᱤᱱᱟᱹ ᱯᱚᱞᱟ ᱚᱲᱟᱜ ᱨᱮᱜᱮ ᱫᱤᱱ ᱞᱮ ᱠᱷᱚᱸᱰᱟᱣᱮᱫᱼᱟ᱾ ଆଉ ଗୋଟେ ତ ବାହା ହେଇ ସାରିଲାଣି। ବାହା ହେଇସାରିଛି। ସେମାନେ ଏଇ ଏମିତି ଛୋଟ ଘରେ ରହୁଛନ୍ତି? ଏଇ ଛୋଟ ଘରେ ତାଙ୍କର। ଆଉ ଆପଣ କି ଏଠି ଶୋଉଛନ୍ତି? ଏଇଠି? ହଁ, ମୁଁ ତ ଏଇଠି, ଏଇ ଯେ ଖଟଟା ପଡ଼ିଛି। ଆଉ ଏ ପିଲା କିଏ? ପିଲା ଏଠୁ ଅଛି ନାତି। ନାତି? ଝିଅ। ଝିଅର। ଝିଅ ବି ଏଇଠି ଅଛି। ଏଇଠି ରହୁଛି? ଏଇଠି ରହୁଛି। କିସ କରିମି, ମୁଁ ତ ଗରିବ ଲୋକ, ମୁଁ ତ ଆଉ ଜ୍ୱର ପଡ଼ିଛି ଯେତେବେଳେ, ମୁଁ ତ ଆଉ କାମ ଦାମ କିଛି ପାରୁନି। ଘର ଦୁଆର ବି ତ ଦେଖିଛୁ ତୁ ଅବସ୍ଥା, ଏଇ ଅବସ୍ଥାରେ ଆମେ ଅଛୁ। କିସ କରିବି ତ?